ᱦᱮᱸ, ᱵᱷᱟᱨᱚᱛ ᱫᱤᱥᱚᱢ ᱨᱤᱱᱤᱡ ᱟᱹᱫᱤᱢ ᱟᱢᱜᱮ ᱤᱛᱟᱹ ᱦᱩᱲᱩ, ᱜᱮᱞᱮ ᱵᱤᱞᱤ ᱠᱟᱛᱮ ᱦᱟᱹᱴᱤᱧ ᱡᱚᱠᱷᱟᱱ ᱟᱢᱜᱮ ᱪᱮᱫᱟᱜ ᱪᱟᱯᱚ ᱡᱩᱲᱩ? ᱪᱟᱹᱭ ᱪᱟᱢᱯᱟ ᱪᱤᱨᱩ ᱱᱟᱜᱟᱨ ᱟᱢᱟᱜ ᱜᱮᱛᱟᱢ ᱱᱟᱜᱟᱢ, ᱡᱟᱱᱟᱢ ᱫᱤᱥᱚᱢ ᱵᱟᱝᱠᱷᱟᱱ ᱟᱹᱫᱤᱢ ᱧᱩᱛᱟᱹᱛ ᱜᱮᱛᱟᱢ ᱟᱜᱟᱢ᱾ ᱵᱮᱨᱮᱫ ᱢᱮᱥᱮ, ᱡᱮᱨᱮᱫ ᱢᱮᱥᱮ ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱡᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱩᱯᱨᱩᱢ ᱵᱟᱝᱠᱷᱟᱱ ᱦᱚᱲ ᱠᱚ ᱢᱮᱛᱟᱢ ᱟᱢ ᱫᱚ ᱚᱠᱚᱭ? ᱯᱷᱩᱨᱜᱟᱹᱞ ᱫᱤᱥᱚᱢ ᱨᱮ ᱟᱹᱫᱤᱢ ᱟᱢ ᱫᱚ ᱟᱹᱭᱫᱟᱹᱨᱤᱢ ᱠᱚᱠᱚᱭ᱾ ᱩᱯᱨᱩᱢ ᱵᱟᱝᱠᱷᱟᱱ ᱦᱟᱯᱮᱱ ᱢᱤᱫ ᱫᱤᱱ ᱦᱤᱞᱳᱜ ᱮᱢ ᱟᱫᱚᱜ᱾ ᱡᱟᱱᱟᱢ ᱟᱲᱟᱝ ᱛᱟᱦᱮᱱ ᱛᱩᱞᱩᱡ ᱦᱟᱯᱮᱱ ᱡᱟᱱᱟᱢ ᱨᱚᱲ ᱛᱮᱢ ᱥᱟᱫᱚᱜ᱾ ᱥᱤᱫᱩ ᱠᱟᱹᱱᱦᱩ ᱛᱤᱞᱠᱟᱹ ᱵᱤᱨᱥᱟᱹ ᱡᱚᱛᱚ ᱠᱷᱮᱨᱣᱟᱞ ᱵᱤᱨ, ᱮᱵᱷᱮᱱᱚᱜ ᱢᱮ ᱟᱹᱫᱤᱢ ᱡᱟᱹᱛᱤ ᱟᱞᱚᱢ ᱡᱟᱹᱯᱤᱫ ᱛᱷᱤᱨ᱾ ᱴᱟᱢᱟᱠ ᱨᱩᱭ ᱢᱮ, ᱥᱟᱠᱣᱟ ᱚᱨᱚᱝ ᱢᱮ, ᱥᱟᱡᱟᱣ ᱢᱮ ᱟᱜᱼᱥᱟᱨ ᱠᱟᱹᱯᱤ᱾ ᱟᱨ ᱡᱤᱣᱤ ᱟᱞᱟᱭ ᱢᱮ, ᱵᱚᱫᱚᱞ ᱦᱟᱞᱟᱭ ᱢᱮ, ᱟᱞᱚᱢ ᱛᱟᱦᱮᱱ ᱦᱟᱹᱯᱤ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱢᱚᱨᱮᱣ ᱡᱟᱨᱟ ᱢᱚᱨᱮᱱᱟ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱫᱤᱥᱚᱢ ᱨᱤᱱ ᱵᱤᱨ᱾ ᱟᱨ ᱵᱟᱧᱪᱟᱣ ᱠᱟᱛᱮ ᱜᱮ ᱢᱤᱪᱷᱟᱹ ᱜᱮᱭᱟ ᱡᱟᱦᱟᱸᱭ ᱦᱩᱞ ᱵᱚᱛᱚᱨ ᱛᱮ ᱧᱤᱨ᱾ ᱛᱮᱦᱮᱧ ᱦᱩᱞ ᱫᱤᱵᱚᱥ ᱠᱟᱱᱟ᱾ ᱡᱚᱛᱚ ᱠᱷᱚᱱ ᱞᱟᱦᱟᱛᱮ ᱛᱮᱦᱮᱧᱟᱜ ᱥᱟᱨ ᱥᱟᱹᱜᱩᱱ ᱫᱤᱱ ᱨᱮ ᱦᱩᱞ ᱡᱚᱦᱟᱨ᱾ ᱱᱚᱣᱟ ᱥᱟᱱᱛᱟᱞ ᱯᱚᱨᱜᱟᱱᱟ ᱨᱮᱭᱟᱜ ᱫᱷᱟᱹᱨᱛᱤ ᱨᱮᱭᱟᱜ ᱢᱤᱫᱴᱮᱡ ᱱᱟᱜᱟᱢ ᱟᱱᱟᱜ ᱱᱚᱣᱟ ᱚᱛ ᱦᱟᱥᱟ ᱠᱟᱱᱟ ᱵᱚᱞᱮ᱾ ᱟᱨ ᱱᱚᱣᱟ ᱫᱚ 30 ᱡᱩᱱ 1855 ᱨᱮ ᱡᱟᱦᱟᱸ ᱥᱟᱱᱛᱟᱲ ᱦᱩᱭ ᱞᱮᱱᱟ, ᱦᱩᱞ ᱦᱩᱭ ᱞᱮᱱᱟ, ᱱᱟᱜᱟᱢᱤᱭᱟᱹ ᱠᱚ ᱚᱞ ᱟᱠᱟᱫᱟ, ᱦᱮᱸ, ᱤᱛᱤᱦᱟᱥᱠᱟᱨ ᱠᱚ ᱚᱞ ᱟᱠᱟᱫᱟ ᱵᱚᱞᱮ, ᱱᱚᱣᱟ ᱫᱚ 30,000 ᱥᱟᱱᱛᱟᱲ ᱵᱚᱞᱮ ᱱᱚᱣᱟ ᱵᱷᱚᱜᱽᱱᱟᱰᱤ ᱟᱹᱛᱩ ᱨᱮᱭᱟᱜ ᱱᱚᱣᱟ ᱴᱟᱺᱰᱤ ᱠᱷᱚᱡᱟᱜ, ᱚᱱᱟ ᱡᱟᱦᱟᱸ ᱢᱚᱭᱫᱟᱱ ᱠᱟᱱᱟ, ᱚᱸᱰᱮ ᱠᱷᱚᱡᱟᱜ ᱥᱤᱫᱩ ᱠᱟᱹᱱᱩᱣᱟᱜ ᱦᱚᱦᱚᱛᱮ ᱪᱟᱸᱫᱽ ᱵᱷᱳᱭᱨᱚᱵ ᱯᱷᱩᱞᱳ ᱡᱷᱟᱱᱚ, ᱱᱩᱠᱩ ᱫᱚᱠᱚ ᱛᱟᱦᱮᱸ ᱠᱟᱱᱟ ᱵᱚᱞᱮ ᱵᱷᱚᱜᱽᱱᱟᱰᱤ ᱟᱹᱛᱩ ᱨᱤᱱ ᱪᱩᱱᱩ ᱢᱩᱨᱢᱩ ᱨᱤᱱ ᱯᱩᱱᱭᱟᱹ ᱵᱮᱴᱟ ᱵᱚᱞᱮ, ᱟᱨ ᱵᱟᱨᱭᱟ ᱵᱤᱴᱤ᱾ ᱟᱫᱚ ᱦᱩᱭᱩᱜ ᱠᱟᱱᱟ ᱠᱤᱱ ᱥᱤᱫᱩ ᱢᱩᱨᱢᱩ, ᱠᱟᱹᱱᱦᱩ ᱢᱩᱨᱢᱩ, ᱪᱟᱸᱫᱽ ᱢᱩᱨᱢᱩ, ᱵᱷᱳᱭᱨᱚᱵ ᱢᱩᱨᱢᱩ, ᱟᱨ ᱤᱱᱟᱹ ᱯᱚᱨᱮ ᱯᱷᱩᱞᱳ ᱡᱷᱟᱱᱚ ᱢᱩᱨᱢᱩ᱾ ᱛᱮᱦᱮᱧ ᱟᱹᱰᱤ ᱨᱟᱹᱥᱠᱟᱹᱧ ᱟᱴᱠᱟᱨ ᱠᱮᱫᱟ ᱡᱮ ᱱᱚᱣᱟ ᱫᱩᱢᱠᱟᱹ ᱨᱮᱭᱟᱜ ᱱᱚᱣᱟ ᱥᱟᱨᱠᱮᱴ ᱦᱟᱣᱩᱥ ᱯᱚᱨᱤᱥᱚᱫᱚᱱ ᱨᱮ ᱛᱮᱦᱮᱧ ᱡᱩᱫᱟᱹ ᱡᱩᱫᱟᱹ ᱱᱚᱣᱟ ᱡᱟᱦᱟᱸ ᱪᱤᱛᱟᱹᱨ ᱠᱚ ᱵᱮᱱᱟᱣ ᱟᱠᱟᱫ, ᱢᱩᱨᱛᱤ ᱠᱚ ᱛᱷᱟᱯᱚᱱ ᱟᱠᱟᱫᱟ, ᱟᱨ ᱚᱱᱟ ᱦᱚᱸ ᱢᱤᱫᱴᱮᱡ ᱫᱚ ᱥᱤᱫᱩ ᱠᱟᱹᱱᱦᱩ ᱧᱩᱛᱩᱢ ᱛᱮ ᱱᱚᱣᱟ ᱜᱮᱥᱴ ᱦᱟᱣᱩᱥ ᱢᱮᱱᱟᱜᱼᱟ, ᱥᱟᱨᱠᱮᱴ ᱦᱟᱣᱩᱥ, ᱟᱨ ᱤᱱᱟᱹ ᱛᱟᱭᱚᱢ ᱫᱚ ᱪᱟᱸᱫᱽ ᱟᱨ ᱵᱷᱳᱭᱨᱳᱵ ᱧᱩᱛᱩᱢ ᱛᱮᱦᱚᱸ ᱢᱮᱱᱟᱜᱼᱟ ᱵᱚᱞᱮ, ᱟᱨ ᱤᱱᱟᱹ ᱯᱚᱨᱮ ᱯᱷᱩᱞᱳ ᱟᱨ ᱡᱷᱟᱱᱚ ᱧᱩᱛᱩᱢ ᱛᱮ ᱢᱮᱱᱟᱜᱼᱟ᱾ ᱱᱚᱣᱟ ᱫᱚ ᱟᱹᱰᱤ ᱨᱟᱹᱥᱠᱟᱹᱧ ᱟᱴᱠᱟᱨ ᱠᱮᱫᱟ᱾ ᱢᱮᱱᱠᱷᱟᱱ ᱛᱷᱚᱲᱟ ᱤᱧᱟᱹᱜ ᱢᱤᱫ ᱵᱟᱨ ᱵᱮᱣᱨᱟ, ᱫᱤᱥᱚᱢ ᱥᱟᱱᱟᱢ ᱦᱚᱲ ᱞᱟᱹᱜᱤᱫ ᱢᱤᱫ ᱵᱟᱨ ᱵᱮᱣᱨᱟ ᱢᱮᱱ ᱞᱟᱦᱟᱛᱮ ᱢᱤᱫᱴᱮᱡ ᱱᱚᱣᱟᱧ ᱩᱭᱦᱟᱹᱨ ᱟᱠᱚᱣᱟ ᱡᱮ ᱡᱟᱦᱟᱸ ᱡᱟᱱᱟᱢ ᱟᱹᱛᱩ ᱠᱟᱱᱟ, ᱚᱱᱟ ᱡᱟᱱᱟᱢ ᱟᱹᱛᱩ ᱫᱚ ᱠᱟᱱᱟ ᱵᱷᱚᱜᱽᱱᱟᱰᱤ᱾ ᱚᱱᱟ ᱫᱚ ᱱᱤᱛᱚᱝ ᱫᱚ ᱟᱫᱚᱨᱥᱚ᱾ ᱟᱭᱰᱚᱞ ᱵᱷᱤᱞᱮᱡᱽ ᱵᱟᱝ ᱵᱮᱱᱟᱣ ᱞᱮᱱᱟ᱾ ᱟᱭᱰᱚᱞ ᱵᱷᱤᱞᱮᱡᱽ ᱫᱚ ᱦᱩᱭᱩᱜ ᱠᱟᱱᱟ ᱡᱮ ᱡᱟᱦᱟᱸ ᱨᱮ 30 ᱡᱩᱱ ᱨᱮ ᱵᱷᱚᱜᱽᱱᱟᱰᱤ, ᱚᱱᱟ ᱴᱟᱺᱰᱤ, ᱚᱱᱟ ᱢᱟᱴᱷ ᱨᱮ, ᱢᱚᱭᱫᱟᱱ ᱨᱮ, ᱢᱮᱱᱠᱷᱟᱱ ᱚᱱᱟ ᱟᱹᱛᱩ ᱫᱚ ᱵᱷᱚᱜᱽᱱᱟᱰᱤ ᱛᱟᱦᱮᱸ ᱠᱟᱱᱟ᱾ ᱚᱱᱟ ᱵᱷᱚᱜᱽᱱᱟᱰᱤ ᱟᱹᱛᱩ ᱫᱚ ᱟᱫᱚᱨᱥ ᱟᱹᱛᱩ ᱫᱚ ᱵᱟᱝ ᱵᱮᱱᱟᱣ ᱞᱮᱱᱟ᱾ ᱚᱱᱟ ᱯᱳᱭᱞᱳ ᱫᱚ ᱟᱫᱚᱨᱥ ᱟᱹᱛᱩ ᱫᱚ ᱦᱩᱭᱩᱜ ᱠᱟᱱᱟ ᱤᱱᱯᱷᱨᱟᱥᱴᱨᱟᱠᱪᱟᱨ ᱫᱚᱨᱠᱟᱨ ᱠᱟᱱᱟ᱾ ᱚᱱᱟ ᱫᱚ ᱦᱩᱭᱩᱜ ᱠᱟᱱᱟ ᱡᱟᱦᱟᱸ ᱜᱮ ᱥᱩᱠ ᱥᱩᱵᱤᱫᱷᱟ ᱢᱮᱱᱟᱜᱼᱟ, ᱟᱫᱷᱩᱱᱤᱠ ᱠᱚᱨᱚᱱ ᱦᱩᱭᱩᱜᱼᱟ ᱫᱚᱨᱠᱟᱨ᱾ ᱚᱸᱰᱮ ᱫᱚ ᱤᱞᱮᱠᱴᱨᱤᱯᱷᱤᱠᱮᱥᱚᱱ ᱵᱮᱥ ᱵᱟᱹᱱᱩᱜ ᱟᱠᱟᱫᱟ᱾ ᱚᱸᱰᱮ ᱥᱚᱪᱟᱞᱚᱭ, ᱥᱚᱪᱪᱷᱚᱛᱟ ᱟᱨ ᱥᱚᱪᱟᱞᱚᱭ ᱵᱮᱵᱚᱥᱛᱷᱟ ᱵᱮᱥᱟᱜ ᱵᱟᱹᱧ ᱧᱮᱞ ᱟᱠᱟᱫᱟ᱾ ᱟᱨ ᱚᱸᱰᱮ ᱫᱚ ᱞᱟᱭᱵᱨᱮᱨᱤ ᱵᱟᱹᱱᱩᱜ ᱟᱠᱟᱫᱟ, ᱵᱮᱥᱛᱮ ᱢᱚᱡᱽ ᱛᱮ ᱵᱚᱞᱮ ᱥᱠᱩᱞ ᱥᱮᱪᱮᱫ ᱟᱥᱲᱟ ᱵᱟᱹᱱᱩᱜ ᱟᱠᱟᱫᱟ᱾ ᱟᱨ ᱚᱸᱰᱮ ᱫᱚ ᱞᱟᱭᱵᱨᱮᱨᱤ ᱵᱟᱹᱱᱩᱜ ᱟᱠᱟᱫᱟ᱾ ᱡᱟᱦᱟᱸ ᱨᱮ ᱚᱱᱟ ᱵᱷᱚᱜᱽᱱᱟᱰᱤ ᱟᱹᱛᱩ ᱨᱮ ᱚᱱᱟ ᱫᱚ ᱢᱟᱱᱮ ᱫᱮᱥ ᱵᱤᱫᱮᱥ ᱨᱤᱱ ᱡᱟᱦᱟᱸᱭ ᱚᱞᱚᱜ ᱟᱹᱠᱤᱞᱟᱱ ᱦᱚᱲ, ᱵᱤᱫᱽᱣᱟᱱ ᱠᱚ, ᱵᱩᱫᱽᱫᱷᱤᱡᱤᱵᱤ ᱠᱚ ᱚᱱᱟ ᱠᱚ ᱨᱤᱥᱟᱨᱪᱟ, ᱚᱱᱟ ᱞᱮᱠᱟ ᱫᱚ ᱤᱧ ᱫᱚ ᱵᱟᱹᱧ ᱧᱮᱞ ᱧᱟᱢ ᱞᱮᱫᱟ᱾ ᱤᱧ ᱫᱚ ᱛᱮᱦᱮᱧ ᱱᱚᱣᱟ ᱦᱩᱞ ᱢᱟᱦᱟ ᱫᱤᱱ ᱨᱮ ᱛᱮᱦᱮᱧ ᱱᱚᱰᱮᱧ ᱮᱦᱚᱵ ᱮᱫᱟ, ᱥᱟᱸᱫᱮᱥ ᱤᱧ ᱮᱢ ᱮᱫᱟ᱾ ᱟᱨ ᱦᱩᱞ ᱢᱟᱦᱟ ᱫᱤᱱ ᱨᱮᱜᱮ ᱤᱧ ᱫᱚ ᱵᱚᱞᱮ ᱱᱚᱣᱟ ᱤᱭᱟᱹ ᱫᱚ, 2 ᱛᱟᱹᱨᱤᱠᱷ ᱫᱚ ᱵᱷᱚᱜᱽᱱᱟᱰᱤ ᱟᱹᱛᱩᱧ ᱥᱮᱴᱮᱨᱚᱜ ᱠᱟᱱᱟ ᱟᱨᱤᱧ ᱥᱮᱞᱮᱫᱚᱜ ᱠᱟᱱᱟ᱾ ᱚᱸᱰᱮᱧ ᱧᱮᱞ ᱠᱮᱫᱟ ᱡᱟᱦᱟᱸ ᱪᱤᱛᱟᱹᱨ ᱵᱮᱱᱟᱣ ᱟᱠᱟᱱᱟ, ᱱᱚᱜᱼᱚᱭ ᱡᱮ ᱢᱩᱴᱷᱟᱹᱱ ᱵᱮᱱᱟᱣ ᱟᱠᱟᱱᱟ ᱥᱤᱫᱩ ᱟᱨ ᱠᱟᱹᱱᱦᱩ, ᱪᱟᱸᱫᱽ ᱟᱨ ᱵᱷᱳᱭᱨᱚᱵ, ᱯᱷᱩᱞᱳ ᱟᱨ ᱡᱷᱟᱱᱚ, ᱱᱚᱣᱟ ᱫᱚ ᱦᱚᱲᱢᱚ ᱛᱮ ᱛᱤ ᱡᱟᱸᱜᱟ ᱠᱮᱴᱮᱡ ᱰᱟᱸᱴ ᱢᱚᱴ, ᱱᱚᱣᱟ ᱥᱟᱱᱛᱟᱲ ᱦᱚᱲ ᱦᱚᱯᱚᱱᱟᱜ ᱪᱤᱛᱟᱹᱨ ᱞᱮᱠᱟᱜᱮ, ᱦᱮᱸ, ᱩᱱᱤᱭᱟᱜ ᱢᱚᱦᱚᱨ ᱢᱚᱦᱚᱰᱟ ᱞᱮᱠᱟᱜᱮ ᱧᱮᱞᱚᱜ ᱠᱟᱱᱟ᱾ ᱢᱮᱱᱠᱷᱟᱱ ᱡᱟᱦᱟᱸ ᱵᱷᱚᱜᱽᱱᱟᱰᱤ ᱟᱹᱛᱩ ᱨᱮ ᱟᱠᱚᱣᱟᱜ ᱵᱩᱠᱟᱹ ᱛᱚᱯᱟ, ᱡᱟᱦᱟᱸ ᱨᱮ ᱡᱟᱱᱟᱢ ᱟᱠᱟᱱᱟ ᱦᱟᱥᱟ ᱫᱷᱩᱲᱤ, ᱚᱸᱰᱮ ᱡᱟᱦᱟᱸ ᱪᱤᱛᱟᱹᱨ ᱵᱮᱱᱟᱣ ᱟᱠᱟᱱᱟ, ᱚᱱᱟ ᱫᱚ ᱚᱱᱟ ᱢᱩᱴᱷᱟᱹᱱ ᱫᱚ ᱵᱟᱝ ᱠᱟᱱᱟ᱾ ᱥᱤᱫᱩ ᱟᱨ ᱠᱟᱹᱱᱦᱩ ᱫᱚ ᱜᱟᱹᱰᱤᱡ ᱟᱠᱟᱱᱟ ᱯᱷᱳᱴᱳ ᱫᱚ, ᱢᱟᱱᱮ ᱮᱠᱫᱚᱢ ᱰᱟᱸᱰᱟ ᱠᱷᱚᱱ ᱪᱮᱛᱟᱱ ᱜᱟᱹᱰᱤᱡ ᱟᱠᱟᱱᱟ ᱟᱨ ᱚᱛ ᱨᱮᱠᱤᱱ ᱛᱚᱯᱟ ᱟᱠᱟᱱ ᱞᱮᱠᱟ᱾ ᱟᱨ ᱢᱮᱱᱠᱷᱟᱱ ᱚᱱᱟ ᱨᱮᱭᱟᱜ ᱨᱚᱝ ᱨᱩᱯ ᱵᱟᱹᱱᱩᱜᱼᱟ, ᱢᱮᱫ, ᱢᱚᱪᱟ, ᱞᱩᱛᱩᱨ ᱚᱱᱟ ᱥᱤᱫᱩ ᱟᱨ ᱠᱟᱹᱱᱦᱩ ᱞᱮᱠᱟ ᱵᱟᱹᱠᱤᱱ ᱧᱮᱞᱚᱜ ᱠᱟᱱᱟ᱾ ᱱᱚᱣᱟ ᱵᱚᱫᱚᱞᱚᱜ ᱫᱚᱨᱠᱟᱨ᱾ ᱛᱚᱵᱮ ᱮᱦᱚᱵ ᱨᱮ ᱱᱚᱣᱟᱧ ᱢᱮᱱᱟ, ᱡᱟᱦᱟᱸ ᱤᱧ ᱚᱱᱚᱬᱦᱤᱭᱟᱹ ᱠᱚ ᱢᱤᱛᱟᱹᱧᱟ, ᱨᱟᱭᱴᱟᱨ ᱟᱨ ᱯᱷᱟᱭᱴᱟᱨ, ᱚᱱᱟ ᱨᱮᱭᱟᱜ ᱯᱚᱨᱤᱪᱚᱭ ᱞᱮᱠᱟᱛᱮ ᱤᱧ ᱫᱚ ᱚᱱᱚᱬᱦᱮ ᱛᱮᱜᱮ ᱢᱟᱲᱟᱝ ᱫᱩᱧ ᱢᱮᱱᱟ᱾ ᱦᱮᱸ, ᱵᱷᱟᱨᱚᱛ ᱫᱤᱥᱚᱢ ᱨᱤᱱᱤᱡ ᱟᱹᱫᱤᱢ ᱟᱢᱜᱮ ᱤᱛᱟᱹ ᱦᱩᱲᱩ, ᱜᱮᱞᱮ ᱵᱤᱞᱤ ᱠᱟᱛᱮ ᱦᱟᱹᱴᱤᱧ ᱡᱚᱠᱷᱟᱱ ᱟᱢᱜᱮ ᱪᱮᱫᱟᱜ ᱪᱟᱯᱚ ᱡᱩᱲᱩ? ᱪᱟᱹᱭ ᱪᱟᱢᱯᱟ ᱪᱤᱨᱩ ᱱᱟᱜᱟᱨ ᱟᱢᱟᱜ ᱜᱮᱛᱟᱢ ᱱᱟᱜᱟᱢ, ᱡᱟᱱᱟᱢ ᱫᱤᱥᱚᱢ ᱵᱟᱝᱠᱷᱟᱱ ᱟᱹᱫᱤᱢ ᱧᱩᱛᱟᱹᱛ ᱜᱮᱛᱟᱢ ᱟᱜᱟᱢ᱾ ᱵᱮᱨᱮᱫ ᱢᱮᱥᱮ ᱡᱮᱨᱮᱫ ᱢᱮᱥᱮ ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱡᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱩᱯᱨᱩᱢ ᱵᱟᱝᱠᱷᱟᱱ ᱦᱚᱲ ᱠᱚ ᱢᱮᱛᱟᱢ ᱟᱢ ᱫᱚ ᱚᱠᱚᱭ? ᱯᱷᱩᱨᱜᱟᱹᱞ ᱫᱤᱥᱚᱢ ᱨᱮ ᱟᱹᱫᱤᱢ ᱟᱢ ᱫᱚ ᱟᱹᱭᱫᱟᱹᱨᱤᱢ ᱠᱚᱠᱚᱭ᱾ ᱩᱯᱨᱩᱢ ᱵᱟᱝᱠᱷᱟᱱ ᱦᱟᱯᱮᱱ ᱢᱤᱫ ᱫᱤᱱ ᱦᱤᱞᱳᱜ ᱮᱢ ᱟᱫᱚᱜ, ᱡᱟᱱᱟᱢ ᱟᱲᱟᱝ ᱛᱟᱦᱮᱱ ᱛᱩᱞᱩᱡ ᱦᱟᱯᱮᱱ ᱡᱟᱱᱟᱢ ᱨᱚᱲ ᱛᱮᱢ ᱥᱟᱫᱚᱜ᱾ ᱥᱤᱫᱩ ᱠᱟᱹᱱᱦᱩ ᱛᱤᱞᱠᱟᱹ ᱵᱤᱨᱥᱟᱹ ᱡᱚᱛᱚ ᱠᱷᱮᱨᱣᱟᱞ ᱵᱤᱨ, ᱮᱵᱷᱮᱱᱚᱜ ᱢᱮ ᱟᱹᱫᱤᱢ ᱡᱟᱹᱛᱤ ᱟᱞᱚᱢ ᱡᱟᱹᱯᱤᱫ ᱛᱷᱤᱨ᱾ ᱴᱟᱢᱟᱠ ᱨᱩᱭ ᱢᱮ, ᱥᱟᱠᱣᱟ ᱚᱨᱚᱝ ᱢᱮ, ᱥᱟᱡᱟᱣ ᱢᱮ ᱟᱜᱼᱥᱟᱨ ᱠᱟᱹᱯᱤ, ᱟᱨ ᱡᱤᱣᱤ ᱟᱞᱟᱭ ᱢᱮ, ᱵᱚᱫᱚᱞ ᱦᱟᱞᱟᱭ ᱢᱮ, ᱟᱞᱚᱢ ᱛᱟᱦᱮᱱᱟ ᱯᱤ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱢᱚᱨᱮᱣ ᱡᱟᱨᱟ ᱢᱚᱨᱮᱱᱟ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱫᱤᱥᱚᱢ ᱨᱤᱱ ᱵᱤᱨ᱾ ᱟᱨ ᱵᱟᱧᱪᱟᱣ ᱠᱟᱛᱮ ᱜᱮ ᱢᱤᱪᱷᱟᱹ ᱜᱮᱭᱟ ᱡᱟᱦᱟᱸᱭ ᱦᱩᱞ ᱵᱚᱛᱚᱨ ᱛᱮ ᱧᱤᱨ᱾ ᱛᱮᱦᱮᱧ ᱦᱩᱞ ᱫᱤᱵᱚᱥ ᱠᱟᱱᱟ᱾ ᱟᱨ ᱛᱮᱦᱮᱧ ᱢᱟᱱᱮ 150 ᱠᱷᱚᱡᱟᱜ 200, 175 ᱵᱚᱪᱷᱚᱨ ᱯᱩᱨᱟᱹᱣ ᱮᱱᱟ᱾ ᱢᱮᱱᱠᱷᱟᱡ ᱟᱵᱚᱣᱟᱜ ᱫᱚ ᱤᱛᱤᱦᱟᱥ ᱱᱟᱜᱟᱢ ᱨᱮᱭᱟᱜ ᱜᱮᱵᱚ ᱨᱚᱲ ᱮᱫᱟ, ᱢᱮᱱᱠᱷᱟᱱ ᱟᱜᱟᱢ ᱨᱮᱭᱟᱜ ᱵᱟᱵᱚ ᱨᱚᱲ ᱮᱫᱟ᱾ ᱛᱮᱦᱮᱧ ᱥᱩᱨᱡᱚ ᱥᱤᱝ ᱵᱮᱥᱨᱟ ᱢᱤᱫᱴᱟᱝ ᱦᱩᱞᱜᱟᱹᱨᱤᱭᱟᱹ, ᱡᱟᱦᱟᱸᱭᱟᱜ ᱟᱹᱭᱩᱨ ᱛᱮ ᱟᱡᱥᱩ ᱨᱮᱱ ᱱᱚᱡᱣᱟᱱ ᱠᱚ, ᱤᱧ ᱦᱚᱸ ᱥᱤᱫᱩ ᱠᱟᱹᱱᱩᱣᱟᱜ, ᱪᱟᱸᱫᱽ ᱵᱷᱳᱭᱨᱚᱵ, ᱯᱷᱩᱞᱳ ᱡᱷᱟᱱᱚ ᱞᱮᱠᱟᱛᱮ ᱚᱱᱠᱟᱱ ᱠᱚ ᱛᱤᱨᱞᱟᱹ ᱠᱚ, ᱠᱚᱲᱟ ᱠᱚ, ᱠᱩᱲᱤ ᱠᱚ, ᱱᱚᱝᱠᱟᱱ ᱯᱟᱹᱴᱷᱩᱣᱟᱹ ᱠᱚᱲᱟ ᱠᱩᱲᱤ ᱠᱚ 10,000 ᱥᱮᱱᱟᱧ ᱛᱮᱭᱟᱨ ᱠᱮᱫ ᱠᱚᱣᱟ ᱟᱨᱤᱧ ᱴᱨᱮᱱᱰ ᱠᱮᱫ ᱠᱚᱣᱟ ᱟᱨ ᱱᱚᱣᱟ ᱥᱟᱱᱛᱟᱲ ᱦᱩᱞ ᱞᱮᱠᱟᱧ ᱞᱟᱹᱲᱦᱟᱹᱭ ᱠᱮᱫᱟ᱾ ᱟᱨ ᱚᱱᱟ 3 ᱫᱤᱱ 72 ᱜᱷᱚᱱᱴᱟ ᱡᱷᱟᱲᱠᱷᱚᱸᱰ ᱵᱚᱱᱫ ᱛᱮᱜᱮ ᱤᱧᱟᱹᱜ ᱟᱹᱭᱩᱨ ᱛᱮ ᱛᱮᱦᱮᱧ ᱫᱤᱞᱞᱤ ᱫᱚᱨᱵᱟᱨ ᱨᱮ ᱫᱚᱨᱵᱟᱨ ᱮᱱᱟ ᱟᱨ 72 ᱜᱷᱚᱱᱴᱟ ᱛᱮ ᱡᱷᱟᱲᱠᱷᱚᱸᱰ ᱵᱮᱱᱟᱣ ᱮᱱᱟ᱾ ᱡᱷᱟᱲᱠᱷᱚᱸᱰ ᱵᱮᱱᱟᱣᱤᱡ ᱢᱚᱫᱽᱫᱷᱮ ᱨᱮ ᱤᱧ ᱛᱮᱦᱮᱧ ᱡᱤᱣᱤᱫ ᱢᱤᱱᱟᱹᱧᱟ, ᱱᱚᱣᱟ ᱵᱚᱭᱚᱥ ᱦᱩᱭ ᱟᱠᱟᱱᱟ᱾ ᱢᱮᱱᱠᱷᱟᱱ ᱱᱚᱰᱮ ᱨᱮᱭᱟᱜ ᱡᱟᱦᱟᱸ ᱱᱟᱜᱟᱢ ᱠᱟᱛᱷᱟ, ᱡᱟᱦᱟᱸ ᱟᱜᱟᱢ ᱠᱟᱛᱷᱟ ᱢᱮᱱ ᱞᱟᱹᱜᱤᱫ ᱤᱧ ᱦᱮᱡ ᱟᱠᱟᱱᱟ᱾ ᱱᱟᱜᱟᱢ ᱠᱟᱛᱷᱟ ᱫᱚ ᱱᱚᱣᱟ ᱜᱮ ᱡᱮ 30 ᱡᱩᱱ 1855 ᱨᱮᱭᱟᱜ ᱱᱟᱜᱟᱢ ᱠᱟᱛᱷᱟ ᱢᱟᱵᱚᱱ ᱞᱟᱹᱭᱟ᱾ ᱱᱩᱠᱩ ᱵᱚᱭᱦᱟ ᱠᱚ ᱛᱟᱦᱮᱸ ᱠᱟᱱᱟ, ᱯᱩᱱ ᱵᱚᱭᱦᱟ ᱠᱚ ᱛᱟᱦᱮᱸᱜᱼᱟ, ᱵᱟᱨᱭᱟ ᱢᱤᱥᱤ ᱠᱤᱱ ᱛᱟᱦᱮᱸᱜᱼᱟ᱾ ᱵᱷᱚᱜᱽᱱᱟᱰᱤ ᱨᱮᱭᱟᱜ ᱠᱟᱛᱷᱟ ᱵᱚᱱ ᱞᱟᱹᱭᱮᱜᱼᱟ, ᱡᱮᱛᱮ ᱨᱮᱭᱟᱜ ᱱᱟᱜᱟᱢ ᱠᱟᱛᱷᱟ ᱵᱚᱱ ᱞᱟᱹᱭᱮᱜᱼᱟ, ᱢᱮᱱᱠᱷᱟᱱ ᱟᱜᱟᱢ ᱨᱮᱭᱟᱜ ᱠᱟᱛᱷᱟ ᱫᱚ ᱪᱮᱫᱟᱜ ᱵᱟᱠᱚ ᱞᱟᱹᱭᱮᱜᱼᱟ ᱟᱵᱚᱨᱮᱱ ᱜᱚᱢᱠᱮ ᱠᱚ, ᱫᱤᱥᱟᱹ ᱩᱫᱩᱜ ᱟᱱ ᱦᱚᱲ ᱠᱚ? ᱟᱜᱟᱢ ᱫᱚ ᱱᱚᱣᱟ ᱠᱟᱱᱟ, ᱦᱤᱡᱩᱜ ᱠᱟᱱ ᱫᱤᱱ ᱨᱮ ᱱᱚᱣᱟ ᱥᱟᱱᱛᱟᱞ ᱯᱟᱨᱜᱟᱱᱟ ᱫᱚ ᱢᱤᱫᱴᱟᱝ ᱥᱚᱛᱚᱱᱛᱨᱚ, ᱤᱱᱰᱤᱯᱮᱱᱰᱮᱱᱴ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱡᱟᱦᱟᱸ ᱟᱨᱴᱤᱠᱮᱞ 3 ᱢᱮᱱᱟᱜᱼᱟ, ᱚᱱᱟ ᱟᱫᱷᱟᱨ ᱛᱮ ᱛᱮᱦᱮᱧᱟᱜ ᱥᱚᱢᱚᱭ ᱨᱮ ᱞᱮᱠ ᱠᱟᱱᱟ ᱡᱮ ᱥᱟᱱᱛᱟᱞ ᱯᱟᱨᱜᱟᱱᱟ ᱫᱚ ᱢᱤᱫᱴᱟᱝ ᱯᱚᱱᱚᱛ ᱫᱚᱨᱠᱟᱨᱚᱜ ᱠᱟᱱᱟ᱾ ᱥᱟᱱᱛᱟᱞ ᱫᱤᱥᱚᱢ, ᱱᱚᱣᱟ ᱫᱚ ᱥᱟᱱᱛᱟᱞ ᱫᱤᱥᱚᱢ ᱵᱚᱱ ᱧᱩᱛᱩᱢᱟ᱾ ᱱᱚᱣᱟ ᱫᱚ ᱥᱟᱱᱛᱟᱞ ᱯᱟᱨᱜᱟᱱᱟ ᱫᱚ ᱥᱟᱱᱛᱟᱞ ᱫᱤᱥᱚᱢ, ᱢᱚᱛᱞᱚᱵ ᱢᱤᱫᱴᱟᱝ ᱨᱟᱡᱽᱡᱚ, ᱡᱮᱢᱚᱱ ᱵᱤᱦᱟᱨ ᱠᱷᱚᱡᱟᱜ ᱡᱷᱟᱲᱠᱷᱚᱸᱰ ᱟᱞᱟᱜᱽ ᱮᱱᱟ, ᱡᱩᱫᱟᱹᱭᱮᱱᱟ, ᱚᱱᱠᱟᱜᱮ ᱡᱷᱟᱲᱠᱷᱚᱸᱰ ᱵᱷᱤᱛᱨᱤ ᱨᱮ ᱱᱚᱣᱟ ᱥᱟᱱᱛᱟᱞ ᱫᱤᱥᱚᱢ ᱱᱚᱣᱟ ᱫᱚ ᱛᱟᱦᱮᱱᱟ᱾ ᱱᱚᱣᱟ ᱜᱮ ᱛᱚᱵᱮ ᱮᱱᱟᱝ ᱜᱮ ᱱᱩᱠᱩᱣᱟᱜ ᱡᱟᱦᱟᱸ ᱤᱭᱟᱹ ᱛᱟᱦᱮᱸ ᱠᱟᱱᱟ, ᱚᱨᱢᱟᱱ, ᱡᱟᱦᱟᱸ ᱠᱩᱠᱢᱩ, ᱡᱟᱦᱟᱸ ᱥᱚᱯᱱᱚ, ᱚᱱᱟ ᱥᱚᱯᱱᱚ ᱥᱟᱠᱟᱨᱚᱜᱼᱟ᱾ ᱟᱨ ᱛᱮᱦᱮᱧᱟᱜ ᱱᱚᱣᱟ ᱥᱚᱯᱚᱛ ᱦᱟᱛᱟᱣ ᱠᱟᱱᱟ ᱥᱤᱫᱩ ᱠᱟᱹᱱᱩᱣᱟᱜ ᱪᱤᱛᱟᱹᱨ ᱨᱮ ᱫᱩᱢᱠᱟᱹ ᱠᱷᱚᱱᱤᱧ ᱢᱮᱱ ᱮᱫᱟ, ᱡᱤᱢᱢᱮᱫᱟᱨᱤ ᱠᱮ ᱥᱟᱛ, ᱠᱤ ᱛᱮᱦᱮᱧ ᱱᱚᱣᱟ ᱞᱮ ᱵᱚᱪᱚᱜ ᱫᱚᱦᱚᱭᱮᱫᱼᱟ᱾ ᱱᱚᱜᱼᱚᱭ ᱛᱮᱦᱮᱧ ᱤᱧ ᱥᱟᱶᱛᱮ ᱢᱮᱱᱟᱭᱟ ᱯᱨᱮᱢᱪᱟᱸᱫᱽ ᱠᱤᱥᱠᱩ, ᱢᱮᱱᱟᱭᱟ ᱟᱡᱥᱩ ᱨᱮᱱ ᱯᱷᱟᱭᱴᱟᱨ, ᱟᱨ ᱴᱮᱠᱞᱟᱞ ᱢᱟᱨᱟᱱᱰᱤ ᱢᱮᱱᱟᱭᱟ, ᱱᱩᱭ ᱛᱮᱦᱮᱧ ᱢᱚᱦᱟᱥᱚᱭ ᱟᱞᱮ ᱡᱤᱢᱢᱮᱫᱟᱨᱤ ᱠᱮ ᱥᱟᱛ ᱯᱷᱟᱭᱴᱟᱨ ᱠᱟᱱᱟᱞᱮ᱾ ᱟᱨ ᱱᱚᱝᱠᱟ ᱤᱧ ᱱᱚᱣᱟᱧ ᱩᱪᱷᱟᱹᱱ ᱮᱫᱟ ᱡᱮ ᱥᱟᱱᱛᱷᱟᱞ ᱯᱚᱨᱜᱟᱱᱟ ᱫᱚ ᱢᱤᱫᱴᱟᱝ ᱥᱴᱮᱴ, ᱵᱷᱟᱨᱚᱛ ᱨᱮᱭᱟᱜ ᱥᱚᱝᱵᱤᱫᱷᱟᱱ ᱟᱨᱴᱤᱠᱮᱞ ᱢᱟᱱᱮ 3 ᱠᱞᱚᱡᱽ B ᱨᱮ ᱢᱮᱱᱟᱜᱼᱟ ᱡᱮ ᱡᱟᱦᱟᱸ ᱨᱟᱡᱽ ᱵᱮᱱᱟᱣ ᱟᱠᱟᱱᱟ ᱚᱱᱟ ᱥᱟᱶᱛᱮ ᱜᱨᱮᱴᱟᱨ ᱡᱷᱟᱲᱠᱷᱚᱸᱰ ᱵᱮᱱᱟᱜ ᱢᱟ, ᱢᱮᱱᱠᱷᱟᱱ ᱥᱟᱶ ᱥᱟᱶᱛᱮ ᱚᱱᱟ ᱟᱨᱴᱤᱠᱮᱞ 3 ᱨᱮᱫᱚ ᱱᱟᱣᱟ ᱨᱟᱡᱽ, ᱠᱨᱤᱭᱮᱥᱚᱱ ᱚᱯᱷ ᱱᱤᱭᱩ ᱥᱴᱮᱴ, ᱱᱟᱭᱟ ᱨᱟᱡᱽ ᱠᱟ ᱱᱤᱨᱢᱟᱱ ᱦᱳ ᱥᱟᱠᱮᱜᱟ, ᱱᱟᱭᱟ ᱯᱚᱱᱚᱛ ᱵᱮᱱᱟᱣ ᱫᱟᱲᱮᱭᱟᱜᱼᱟ, ᱵᱷᱟᱨᱚᱛ ᱨᱮᱭᱟᱜ ᱥᱚᱝᱵᱤᱫᱷᱟᱱ ᱨᱮ ᱢᱮᱱᱟᱜᱼᱟ᱾ ᱟᱹᱰᱤ ᱠᱚ ᱦᱟᱞᱞᱟ ᱠᱮᱫᱟ, ᱟᱹᱰᱤ ᱠᱚ ᱪᱤᱛᱠᱟᱹᱨ ᱮᱱᱟ, ᱟᱹᱰᱤ ᱠᱚ ᱜᱟᱨᱡᱟᱣ ᱠᱮᱫᱟ, ᱟᱹᱰᱤ ᱠᱚ ᱦᱚᱦᱚ ᱠᱮᱫᱟ, ᱢᱮᱱᱠᱷᱟᱱ 175 ᱥᱟᱞ ᱦᱩᱭᱩᱜ ᱠᱟᱱᱟ, ᱢᱮᱱᱠᱷᱟᱱ ᱱᱚᱣᱟ ᱥᱟᱱᱛᱷᱟᱞ ᱯᱚᱨᱜᱟᱱᱟ ᱨᱮᱭᱟᱜ ᱢᱩᱠᱛᱤ ᱵᱟᱱᱟ᱾ ᱩᱱᱠᱩᱣᱟᱜ ᱞᱟᱹᱲᱦᱟᱹᱭ ᱛᱟᱯᱟᱢ ᱛᱩᱯᱩᱫ ᱛᱮ ᱢᱟᱭᱟᱢ ᱛᱮ ᱜᱟᱰᱟ ᱞᱤᱸᱜᱤ ᱞᱮᱱᱟ, ᱚᱠᱟᱨᱮ ᱵᱟᱝ ᱦᱟᱱᱮ ᱤᱭᱟᱹ ᱨᱮ ᱢᱮᱱᱟᱜᱼᱟ, ᱚᱱᱟ ᱥᱟᱱᱛᱟᱞ ᱠᱟᱴᱟ ᱤᱭᱟᱹ ᱯᱩᱠᱩᱨ ᱠᱚ ᱢᱮᱱᱟ᱾ ᱦᱮᱸ, ᱦᱮᱸ, ᱨᱟᱭ ᱪᱮᱫ? ᱫᱤᱜᱩᱞᱤ, ᱨᱟᱱᱮᱥᱚᱨ᱾ ᱦᱮᱸ, ᱨᱟᱱᱮᱥᱚᱨ ᱨᱮ ᱢᱮᱱᱟᱜᱼᱟ, ᱚᱸᱰᱮ ᱦᱚᱸᱧ ᱪᱟᱞᱟᱜ ᱠᱟᱱᱟ ᱛᱮᱦᱮᱧ᱾ ᱚᱸᱰᱮ ᱦᱚᱸᱠᱚ ᱞᱟᱹᱭᱟ, ᱵᱟᱝᱟ, ᱥᱟᱱᱛᱟᱲ ᱫᱚᱠᱚ ᱦᱮᱞᱮᱡ ᱞᱮᱫ ᱠᱚᱣᱟ, ᱵᱚᱦᱚᱜ ᱠᱚ ᱜᱟᱹᱰᱤᱡ ᱞᱮᱫᱟ, ᱟᱨ ᱚᱱᱟ ᱯᱩᱠᱷᱨᱤ ᱫᱚ ᱵᱚᱞᱮ ᱢᱟᱭᱟᱢ ᱛᱮ ᱟᱨᱟᱜ ᱮᱱᱟ, ᱢᱟᱭᱟᱢ ᱨᱮᱭᱟᱜ ᱯᱩᱠᱷᱨᱤ ᱵᱮᱱᱟᱣ ᱮᱱᱟ, ᱟᱨ ᱚᱱᱟ ᱢᱚᱭᱩᱨᱟᱠᱷᱤ ᱨᱮᱭᱟᱜ ᱜᱟᱰᱟ ᱨᱮ ᱚᱱᱟ ᱫᱟᱜ ᱢᱟᱭᱟᱢ ᱛᱮ ᱦᱮᱞᱠᱟᱣ ᱪᱟᱞᱟᱣ ᱮᱱᱟ, ᱚᱱᱟ ᱞᱤᱸᱡᱤ ᱪᱟᱞᱟᱣ ᱟᱠᱟᱱᱟ᱾ ᱚᱱᱟ ᱨᱮᱭᱟᱜ ᱢᱚᱭᱩᱨᱟᱠᱷᱤ ᱫᱚ ᱚᱱᱟ ᱥᱟᱹᱠᱷᱤ ᱢᱮᱱᱟᱜᱼᱟ, ᱢᱚᱭᱩᱨᱟᱠᱷᱤ ᱥᱟᱱᱛᱟᱲ ᱦᱩᱞᱟᱜ ᱥᱟᱹᱠᱷᱤ ᱢᱮᱱᱟᱜᱼᱟ, ᱢᱟᱭᱟᱢ ᱛᱮ ᱜᱟᱰᱟ ᱞᱤᱸᱜᱤ ᱞᱮᱱᱟ᱾ ᱛᱮᱦᱮᱧ ᱚᱱᱟ ᱫᱚ ᱢᱮᱱ ᱟᱵᱚ ᱱᱟᱜᱟᱢ ᱠᱟᱛᱷᱟ, ᱢᱮᱱᱠᱷᱟᱱ ᱵᱟᱵᱚ ᱵᱷᱟᱹᱵᱤᱛᱟ ᱟᱜᱟᱢ ᱠᱟᱛᱷᱟ᱾ ᱟᱜᱟᱢ ᱫᱚ ᱱᱚᱣᱟ ᱠᱟᱱᱟ, ᱛᱮᱦᱮᱧ ᱡᱟᱦᱟᱸᱭ ᱱᱚᱣᱟ ᱥᱟᱱᱛᱷᱟᱞ ᱯᱚᱨᱜᱟᱱᱟ ᱠᱟᱥᱛᱠᱟᱨᱤ ᱚᱫᱷᱤᱱᱤᱭᱚᱢ ᱵᱮᱱᱟᱣ ᱞᱮᱱᱟ, ᱱᱚᱣᱟ ᱚᱠᱷᱚᱨᱥᱚ ᱵᱟᱝ ᱞᱟᱹᱜᱩ ᱞᱮᱱ ᱛᱟᱦᱮᱸ ᱠᱟᱱᱟ᱾ ᱱᱚᱣᱟ ᱮᱞᱟᱠᱟ ᱨᱮ ᱡᱟᱦᱟᱸᱭ ᱯᱟᱨᱜᱟᱱᱟᱭᱤᱴ ᱥᱤᱥᱴᱮᱢ ᱢᱮᱱᱟᱜᱼᱟ, ᱟᱵᱚᱣᱟᱜ ᱟᱹᱛᱩ ᱨᱮ ᱟᱵᱚᱣᱟᱜ ᱨᱟᱡᱽ, ᱚᱱᱟ ᱯᱮᱥᱟ ᱠᱟᱹᱱᱩᱱ ᱵᱮᱱᱟᱣ ᱮᱱᱟ, 73 ᱮᱢᱮᱱᱰᱢᱮᱱᱴ, ᱵᱷᱟᱨᱚᱛ ᱥᱚᱝᱵᱤᱫᱷᱟᱱ ᱨᱮᱭᱟᱜ ᱮᱢᱮᱱᱰᱢᱮᱱᱴ ᱦᱩᱭ ᱟᱠᱟᱱᱟ᱾ ᱢᱮᱱᱠᱷᱟᱱ ᱛᱮᱦᱮᱧ 96 ᱨᱮ ᱟᱵᱚᱣᱟᱜ ᱫᱤᱥᱚᱢ, the Panchayat Extension to the Scheduled Area 1996, ᱡᱟᱦᱟᱸ ᱠᱚ ᱢᱮᱛᱟᱜ ᱯᱮᱥᱟ ᱠᱟᱹᱱᱩᱱ, ᱚᱱᱟ ᱵᱟᱝ ᱞᱟᱹᱜᱩ ᱞᱮᱱᱟ᱾ ᱜᱚᱡ ᱜᱩᱨ ᱮᱱᱟᱭ ᱟᱵᱚᱨᱮᱱ ᱜᱟᱹᱠᱷᱩᱲᱟᱱ ᱵᱩᱫᱽᱫᱷᱤᱡᱤᱵᱤ ᱰᱟᱠᱛᱟᱨ ᱵᱟᱥᱩᱫᱮᱵ ᱵᱮᱥᱨᱟ᱾ ᱱᱩᱭ ᱯᱟᱴᱱᱟ ᱦᱟᱭᱠᱳᱨᱴ ᱨᱮ ᱨᱤᱴ ᱞᱮᱫᱟᱭ, ᱡᱤᱛᱠᱟᱹᱨ ᱞᱮᱱᱟᱭ ᱡᱮ ᱯᱷᱤᱯᱛᱷ ᱥᱤᱰᱩᱞ ᱮᱨᱤᱭᱟ ᱨᱮᱫᱚ ᱛᱮᱦᱮᱧ ᱯᱚᱧᱪᱟᱭᱮᱛ ᱪᱩᱱᱟᱹᱣ ᱢᱩᱠᱷᱤᱭᱟᱹ ᱥᱟᱨᱯᱟᱸᱪ ᱫᱚ ᱵᱟᱝᱟ, ᱵᱟᱝ ᱞᱟᱹᱜᱩᱜᱼᱟ᱾ ᱱᱚᱰᱮ ᱫᱚ ᱢᱟᱹᱡᱷᱤ ᱯᱟᱨᱜᱟᱱᱟᱭ, ᱢᱟᱱᱠᱤ ᱢᱩᱱᱰᱟᱹ, tribal traditional, tribal self rule, ᱥᱚᱥᱟᱥᱚᱱ ᱵᱮᱵᱚᱥᱛᱷᱟ ᱞᱟᱹᱜᱩᱜᱼᱟ᱾ ᱱᱚᱣᱟ ᱯᱟᱴᱱᱟ ᱦᱟᱭᱠᱳᱨᱴ ᱮ ᱡᱤᱛᱠᱟᱹᱨ ᱞᱮᱫᱟ᱾ ᱛᱮᱦᱮᱧ ᱩᱱᱤᱧ ᱩᱭᱦᱟᱹᱨᱮ ᱠᱟᱱᱟ, ᱦᱩᱞ ᱢᱟᱦᱟ ᱫᱤᱱ ᱨᱮ ᱰᱟᱠᱛᱟᱨ ᱵᱟᱥᱩᱫᱮᱵ ᱵᱮᱥᱨᱟᱭ ᱵᱚᱸᱜᱟ ᱛᱟᱞᱟᱭᱮᱱᱟ, ᱜᱚᱡ ᱮᱱᱟ᱾ ᱰᱟᱠᱛᱟᱨ ᱨᱟᱢᱫᱮᱭᱟᱞ ᱢᱩᱱᱰᱟ ᱞᱮᱠᱟᱱ ᱠᱚ ᱟᱭᱢᱟ ᱱᱚᱝᱠᱟ ᱜᱮ ᱵᱟᱵᱟ ᱛᱤᱞᱠᱟᱹ ᱢᱟᱹᱡᱷᱤ ᱞᱮᱠᱟ ᱠᱚ ᱞᱟᱹᱲᱦᱟᱹᱭ ᱞᱮᱱ ᱛᱟᱦᱮᱸ ᱠᱟᱱᱟ, ᱵᱤᱨᱥᱟ ᱢᱩᱱᱰᱟ ᱚᱸᱰᱮ ᱞᱟᱹᱲᱦᱟᱹᱭ ᱞᱮᱱᱟᱭ᱾ ᱢᱮᱱᱠᱷᱟᱱ ᱛᱮᱦᱮᱧ ᱱᱚᱣᱟ ᱥᱟᱱᱛᱟᱞ ᱯᱚᱨᱜᱟᱱᱟ ᱨᱮᱫᱚ ᱢᱟᱨᱟᱝ ᱢᱚᱴᱟ ᱞᱟᱹᱴᱩ ᱫᱷᱟᱨᱟ ᱢᱤᱫᱴᱟᱝ ᱚᱱᱟ ᱞᱟᱭᱤᱱ ᱫᱚ ᱱᱚᱣᱟ ᱦᱩᱭᱩᱜ ᱠᱟᱱᱟ, ᱚᱱᱟ ᱞᱚᱠᱷᱢᱚᱱ ᱨᱮᱠᱷᱟ ᱫᱚ ᱦᱩᱭᱩᱜ ᱠᱟᱱᱟ ᱚᱱᱟ ᱫᱚ ᱥᱟᱱᱛᱷᱟᱞ ᱯᱚᱨᱜᱟᱱᱟ ᱢᱤᱫᱴᱮᱱ ᱯᱚᱱᱚᱛ ᱵᱮᱱᱟᱣ ᱨᱮᱭᱟᱜ ᱫᱟᱹᱵᱤ ᱨᱟᱠᱟᱵ ᱮᱱᱟ ᱛᱮᱦᱮᱧ᱾ ᱥᱴᱮᱴ, ᱨᱟᱡᱽᱡᱚ ᱵᱮᱱᱟᱣ ᱫᱚᱨᱠᱟᱨ᱾ ᱱᱚᱣᱟ ᱫᱚ ᱦᱟᱱᱟ ᱠᱟᱛᱮ ᱫᱚ ᱵᱟᱝ ᱵᱤᱠᱟᱥ ᱫᱟᱲᱮᱭᱟᱜᱼᱟ᱾ ᱥᱟᱱᱛᱟᱲᱤ ᱵᱷᱟᱥᱟ 22 ᱰᱤᱥᱮᱢᱵᱚᱨ 2003 ᱨᱮ ᱟᱸᱜᱚᱪ ᱟᱠᱟᱱᱟ, 8 ᱥᱤᱰᱩᱞ ᱨᱮ ᱥᱩᱪᱤᱵᱚᱫᱽᱫᱷ ᱟᱠᱟᱱᱟ᱾ ᱢᱮᱱᱠᱷᱟᱱ ᱛᱮᱦᱮᱧ 2003, 2023, 20 ᱵᱚᱪᱷᱚᱨ ᱯᱟᱨᱚᱢᱮᱱᱟ᱾ ᱢᱮᱱᱠᱷᱟᱱ 20 ᱥᱮᱨᱢᱟ, 20 ᱵᱚᱪᱷᱚᱨ, 2 ᱰᱤᱠᱮᱰᱥ, 1 ᱰᱤᱠᱮᱰ 10 ᱵᱚᱪᱷᱚᱨ, 2 ᱰᱤᱠᱮᱰᱥ 20 ᱵᱚᱪᱷᱚᱨ᱾ 20 ᱵᱚᱪᱷᱚᱨ ᱨᱮ ᱫᱩᱱᱤᱭᱟ ᱵᱚᱫᱚᱞ ᱥᱟᱠᱛᱟ ᱦᱮ, ᱢᱮᱱᱠᱷᱟᱱ 20 ᱵᱚᱪᱷᱚᱨ ᱨᱮ ᱥᱟᱱᱛᱟᱲ ᱵᱷᱟᱥᱟ 8 ᱥᱤᱰᱩᱞ ᱠᱟᱛᱮ ᱵᱟᱝ ᱞᱟᱹᱜᱩ ᱞᱮᱱᱟ᱾ ᱟᱹᱰᱤ ᱫᱩᱠ ᱠᱟᱛᱷᱟ, ᱡᱟᱦᱟᱸ ᱨᱮ ᱱᱚᱣᱟ ᱥᱟᱱᱛᱷᱟᱞ ᱯᱟᱨᱜᱟᱱᱟ ᱫᱤᱥᱚᱢ ᱨᱮ ᱱᱚᱰᱮ ᱠᱷᱚᱡᱟᱜ ᱜᱮ ᱟᱵᱚ ᱡᱷᱟᱲᱠᱷᱚᱸᱰ ᱨᱤᱱ ᱵᱚᱨᱛᱚᱢᱟᱱ ᱢᱩᱠᱠᱷᱚᱢᱚᱱᱛᱨᱤ, ᱥᱤᱨᱟᱹ ᱢᱚᱱᱛᱨᱤ, ᱡᱟᱦᱟᱸᱭ ᱢᱟᱹᱱ ᱦᱮᱢᱚᱱᱛ ᱥᱚᱨᱮᱱ ᱫᱚᱭ ᱢᱩᱠᱠᱷᱚᱢᱚᱱᱛᱨᱤ ᱟᱠᱟᱱᱟ ᱵᱟᱵᱟᱨ ᱫᱷᱟᱣ, ᱢᱮᱱᱠᱷᱟᱡ ᱱᱚᱰᱮ ᱫᱚ ᱯᱚᱨᱤᱵᱚᱨᱛᱚᱱ ᱵᱟᱹᱱᱩᱜᱼᱟ᱾ ᱥᱟᱱᱛᱟᱲ ᱦᱚᱲ ᱦᱚᱯᱚᱱ ᱢᱩᱠᱠᱷᱚᱢᱚᱱᱛᱨᱤ ᱦᱚᱲᱟᱜ ᱵᱷᱟᱥᱟ ᱦᱟᱥᱟ ᱨᱚᱠᱥᱟ ᱵᱟᱭ ᱫᱟᱲᱮᱭᱟᱜ ᱠᱟᱱᱟ, ᱟᱨ ᱥᱟᱱᱛᱟᱲ 8 ᱥᱤᱰᱩᱞ ᱵᱟᱝ ᱞᱟᱹᱜᱩ ᱫᱟᱲᱮᱭᱟᱜ ᱠᱟᱱᱟ᱾ ᱱᱚᱣᱟ ᱠᱷᱚᱱ ᱫᱩᱠ ᱟᱨ ᱫᱩᱠᱷᱚᱫ ᱟᱥᱪᱚᱨᱡᱚ ᱨᱮᱭᱟᱜ ᱵᱤᱥᱚᱭ ᱫᱚ ᱟᱨ ᱪᱮᱫ ᱦᱩᱭ ᱫᱟᱲᱮᱭᱟᱜᱼᱟ? ᱚᱛᱚᱭᱮᱵ ᱟᱞᱮ ᱱᱚᱣᱟᱧ ᱮᱞᱟᱱ ᱮᱫᱟ, ᱵᱟᱝ ᱛᱮᱦᱮᱧ ᱡᱟᱦᱟᱸ ᱜᱮ, ᱦᱮᱸ, ᱵᱮᱨᱮᱫ ᱯᱮ ᱛᱟᱵᱚ, ᱢᱟ ᱡᱮᱨᱮᱫ ᱯᱮ ᱛᱟᱵᱚ, ᱟᱨ ᱢᱟ ᱞᱟᱦᱟᱜ ᱯᱮ ᱛᱟᱵᱚ, ᱟᱨ ᱫᱮᱞᱟᱝ ᱵᱚᱱ ᱚᱱᱟ ᱦᱟᱺᱰᱤ ᱯᱟᱹᱣᱨᱟᱹ ᱱᱤᱥᱟᱹ ᱠᱷᱚᱱ ᱥᱟᱦᱟᱜ ᱯᱮ ᱛᱟᱵᱚ, ᱟᱨ ᱦᱩᱞ ᱞᱟᱹᱜᱤᱫ ᱢᱟᱲᱟᱝ ᱥᱮᱱ ᱞᱟᱦᱟᱜ ᱛᱟᱵᱚᱱ ᱯᱮ᱾ ᱫᱮ ᱟᱯᱮᱭᱟᱜ ᱟᱹᱠᱤᱞ ᱵᱟᱹᱛᱤ ᱫᱚ ᱡᱮᱨᱮᱫ ᱛᱟᱯᱮ, ᱫᱮ ᱡᱟᱹᱯᱤᱫ ᱦᱚᱲ ᱫᱚ ᱵᱮᱨᱮᱫ ᱛᱟᱯᱮ, ᱟᱨ ᱫᱮ ᱢᱟᱲᱟᱝ ᱥᱮᱱ ᱦᱩᱞ ᱞᱟᱹᱜᱤᱫ ᱛᱮ ᱫᱮᱞᱟ ᱥᱤᱫᱩ ᱠᱟᱹᱱᱦᱩ ᱪᱟᱸᱫᱽ ᱵᱷᱳᱭᱨᱳᱵ ᱠᱤᱱ ᱦᱚᱦᱚᱭᱮᱫᱟ ᱦᱩᱞ ᱞᱟᱹᱜᱤᱫ᱾ ᱫᱮᱞᱟᱝ ᱥᱩᱨᱡᱚ ᱥᱤᱝ ᱵᱮᱥᱨᱟ ᱩᱱᱠᱩᱣᱟᱜ ᱟᱛᱢᱟ, ᱩᱱᱠᱩᱣᱟᱜ ᱫᱟᱲᱮ ᱦᱟᱛᱟᱣ ᱠᱟᱛᱮ ᱱᱚᱣᱟᱭ ᱦᱚᱦᱚ ᱟᱵᱚᱱ ᱠᱟᱱᱟ᱾ ᱫᱮᱞᱟᱝ ᱥᱮᱠᱮᱱᱰ ᱥᱟᱱᱛᱟᱞ ᱵᱤᱫᱽᱨᱳᱦ, ᱥᱮᱠᱮᱱᱰ ᱥᱟᱱᱛᱟᱞ, ᱫᱚᱥᱟᱨ ᱥᱟᱱᱛᱟᱞ ᱦᱩᱞ ᱦᱩᱭᱩᱜ ᱞᱟᱹᱜᱤᱫ ᱛᱮᱦᱮᱧ ᱠᱷᱚᱱ ᱥᱚᱯᱚᱛ ᱟᱨ ᱠᱤᱨᱟᱹ ᱞᱮ ᱦᱟᱛᱟᱣ ᱠᱮᱜᱼᱟ ᱡᱮ ᱟᱵᱚᱣᱟᱜ ᱱᱚᱣᱟ ᱡᱟᱦᱟᱸ ᱫᱷᱟᱹᱨᱛᱤ, ᱟᱭᱳ ᱟᱲᱟᱝ, ᱟᱭᱳ ᱫᱤᱥᱚᱢ, ᱡᱟᱱᱟᱢ ᱫᱤᱥᱚᱢ, ᱡᱟᱱᱟᱢ ᱟᱲᱟᱝ ᱡᱚᱛᱚ ᱠᱷᱚᱡᱟᱜ ᱥᱚᱨᱮᱥ ᱡᱤᱱᱤᱥ ᱠᱟᱱᱟ᱾ ᱨᱚᱵᱤᱱᱫᱨᱚᱱᱟᱛᱷ ᱴᱮᱜᱳᱨᱮ ᱞᱟᱹᱭ ᱟᱠᱟᱫᱟ ᱡᱮ ᱢᱟᱛᱨᱤᱵᱷᱟᱥᱟ ᱢᱟᱛᱨᱤ ᱫᱩᱜᱽᱫᱷᱚ ᱥᱚᱢᱟᱱ᱾ ᱟᱭᱳᱣᱟᱜ ᱛᱚᱣᱟ ᱫᱚ, ᱟᱭᱳ ᱟᱲᱟᱝ ᱫᱚ, ᱟᱭᱳ ᱟᱲᱟᱝ, ᱟᱭᱳᱣᱟᱜ ᱵᱷᱟᱥᱟ ᱫᱚ ᱟᱭᱳᱣᱟᱜ ᱛᱚᱣᱟ ᱥᱚᱢᱟᱱ ᱠᱟᱱᱟ᱾ ᱢᱮᱱᱠᱷᱟᱱ ᱟᱭᱳ ᱛᱚᱣᱟ ᱡᱩᱫᱤ ᱵᱟᱭ ᱧᱩᱭᱟ, ᱵᱟᱭ ᱱᱩᱱᱩᱭᱟ, ᱛᱟᱦᱞᱮ ᱜᱤᱫᱽᱨᱟᱹ ᱵᱟᱭ ᱦᱟᱨᱟ ᱵᱩᱨᱩᱜᱼᱟ᱾ ᱛᱟᱦᱞᱮ ᱡᱟᱱᱟᱢ ᱟᱲᱟᱝ ᱛᱮ ᱡᱟᱦᱟᱸᱭ ᱵᱟᱭ ᱚᱞᱚᱜ ᱯᱟᱲᱦᱟᱜᱼᱟ, ᱩᱱᱤ ᱫᱚ ᱢᱟᱹᱱᱢᱤ ᱫᱚ ᱟᱹᱠᱤᱞ ᱜᱮᱭᱟᱱ ᱫᱚ ᱵᱟᱝ ᱦᱩᱭ ᱫᱟᱲᱮᱭᱟᱜᱼᱟ᱾ ᱨᱚᱵᱤᱱᱫᱨᱚᱱᱟᱛᱷ ᱴᱮᱜᱳᱨ ᱫᱚ ᱤᱝᱞᱤᱥ ᱛᱮᱫᱚ ᱵᱟᱭ ᱜᱮᱭᱟᱱᱤ ᱞᱮᱱᱟ, ᱩᱱᱤ ᱫᱚ ᱵᱟᱝᱞᱟ ᱛᱮᱜᱮ ᱜᱤᱛᱟᱧᱡᱚᱞᱤ ᱚᱞ ᱠᱮᱫᱟᱭ᱾ ᱟᱨ ᱡᱚᱱᱚᱜᱚᱱᱚ ᱢᱚᱱᱚᱭᱚᱫᱷᱤ ᱫᱚ ᱵᱟᱝᱞᱟ ᱛᱮ ᱚᱞ ᱟᱠᱟᱫᱟᱭ, ᱩᱱᱤ ᱫᱚ ᱵᱤᱥᱥᱚ ᱠᱚᱵᱤ ᱠᱟᱱᱟᱭ᱾ ᱥᱟᱱᱛᱟᱲ ᱦᱚᱲᱮᱢ ᱞᱟᱦᱟᱜᱼᱟ, ᱚᱠᱟ ᱦᱤᱞᱳᱜ ᱜᱮ ᱦᱟᱺᱰᱤ ᱯᱟᱹᱣᱨᱟᱹ ᱠᱷᱚᱱᱮᱢ ᱥᱟᱦᱟᱜᱼᱟ᱾ ᱥᱟᱱᱛᱟᱲ ᱦᱚᱲᱮᱢ ᱢᱟᱲᱟᱝ ᱥᱮᱱᱮᱢ ᱞᱟᱦᱟᱜᱼᱟ, ᱚᱠᱟ ᱦᱤᱞᱳᱜ ᱦᱤᱸᱥᱟᱹ ᱱᱤᱥᱟᱹ ᱠᱷᱚᱱᱮᱢ ᱥᱟᱦᱟᱜᱼᱟ᱾ ᱤᱱᱟᱹ ᱦᱤᱞᱳᱜ ᱜᱮ ᱟᱢᱟᱜ ᱱᱟᱜᱟᱢ, ᱤᱱᱟᱹ ᱦᱤᱞᱳᱜ ᱜᱮ ᱟᱢᱟᱜ ᱟᱜᱟᱢ, ᱦᱩᱞ ᱢᱟᱦᱟ ᱨᱮ ᱡᱚᱛᱚ ᱠᱚ ᱥᱟᱱᱟᱢ ᱠᱚᱧ ᱯᱟᱦᱴᱟ ᱦᱩᱞ ᱡᱚᱦᱟᱨ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾